ᱦᱮᱞᱳ, ᱥᱟᱱᱟᱢ ᱜᱟᱛᱮ ᱠᱚ ᱡᱚᱦᱟᱨ ᱜᱮ, ᱤᱧ ᱜᱮ ᱵᱤᱡᱩ ᱟᱨ ᱥᱟᱹᱜᱩᱱ ᱫᱟᱨᱟᱢ ᱯᱮ ᱛᱟᱵᱚᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱟᱹᱰᱤ ᱱᱟᱯᱟᱭ ᱨᱮᱜᱮ ᱢᱮᱱᱟᱹᱧᱟ᱾ ᱟᱨ ᱛᱮᱦᱮᱧ ᱫᱚ ᱥᱚᱱᱰᱮ ᱠᱟᱱ ᱛᱟᱵᱚᱱᱟ ᱱᱟᱦᱟᱜ᱾ ᱛᱚ ᱛᱮᱦᱮᱧ ᱱᱤᱛ ᱱᱟᱜ ᱵᱷᱞᱚᱜ ᱵᱚ ᱥᱴᱟᱨᱴ ᱮᱜᱼᱟ᱾ ᱟᱨ ᱱᱚᱜᱼᱚᱭ ᱱᱤᱛ ᱱᱟᱜ ᱪᱷᱟᱛᱚ ᱪᱚᱴ ᱥᱮᱫ ᱵᱚ ᱦᱮᱡ ᱟᱠᱟᱱᱟ ᱟᱨ ᱥᱤᱛᱩᱝ ᱠᱟᱜᱼᱟᱭ ᱟᱹᱰᱤ ᱥᱚᱠᱛᱚ᱾ ᱟᱨ ᱱᱚᱣᱟ ᱠᱚᱨᱮ ᱜᱤᱫᱽᱨᱟᱹ ᱠᱚ ᱰᱨᱮᱥ ᱠᱚᱠᱚ ᱥᱟᱯᱷᱟ ᱵᱟᱲᱟ ᱟᱠᱟᱫ ᱛᱮᱠᱚ ᱛᱟᱥᱮ ᱵᱟᱲᱟ ᱟᱠᱟᱫ ᱛᱟᱠᱚᱣᱟ᱾ ᱟᱨ ᱟᱵᱚ ᱢᱟ ᱦᱚᱞᱟ ᱨᱮᱵᱚ ᱥᱟᱯᱷᱟ ᱞᱮᱜᱼᱟ, ᱨᱚᱦᱚᱲ ᱪᱟᱵᱟᱭᱮᱱ ᱛᱮ ᱯᱩᱨᱟᱹ ᱯᱮᱠᱤᱝ ᱦᱩᱭ ᱠᱮᱜᱼᱟ ᱵᱚ᱾ ᱟᱨ ᱥᱤᱛᱩᱝ ᱠᱟᱜ ᱟᱹᱰᱤ ᱥᱚᱠᱛᱚ, ᱚᱱᱛᱮ ᱪᱷᱟᱛᱚ ᱥᱮᱫ ᱤᱧ ᱦᱮᱡ ᱞᱮᱱᱟ᱾ ᱱᱚᱰᱮ ᱛᱤᱱᱟᱹᱜ ᱜᱟᱱ ᱜᱤᱫᱽᱨᱟᱹ ᱠᱚᱠᱚ ᱛᱩᱯᱩᱱ ᱠᱟᱱᱟ, ᱰᱨᱮᱥ ᱠᱚᱠᱚ ᱥᱟᱯᱷᱟ ᱵᱟᱲᱟᱭᱮᱫ ᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱥᱤᱛᱩᱝ ᱛᱮ ᱜᱤᱫᱽᱨᱟᱹ ᱵᱟᱠᱚ ᱩᱰᱩᱠᱚᱜ ᱠᱟᱱᱟ, ᱟᱹᱰᱤ ᱥᱚᱠᱛᱚ ᱥᱤᱛᱩᱝ ᱠᱟᱜᱼᱟ᱾ ᱛᱚ ᱨᱟᱵᱟᱝ ᱫᱤᱱ ᱦᱩᱱᱟᱹᱝ ᱨᱟᱵᱟᱝ ᱠᱟᱛᱷᱟ, ᱟᱨ 12, 12:30 ᱜᱟᱱ ᱦᱩᱭᱱᱟ, ᱚᱱᱛᱮ ᱥᱤᱛᱩᱝ ᱠᱟᱱᱟ ᱥᱚᱠᱛᱚ᱾ ᱛᱚ ᱚᱱᱛᱮ ᱨᱩᱢ ᱵᱷᱤᱛᱤᱨ ᱥᱮᱫ ᱵᱚ ᱪᱟᱞᱟᱜ ᱠᱟᱱᱟ, ᱚᱱᱛᱮ ᱨᱮ ᱜᱤᱫᱽᱨᱟᱹ ᱠᱚ ᱪᱚᱸᱫᱟ ᱵᱟᱲᱟᱭᱮᱫᱼᱟ ᱠᱚ᱾ ᱟᱨ ᱟᱹᱞᱤᱧ ᱦᱚᱸ ᱟᱨ ᱢᱤᱫᱴᱮᱱ ᱡᱚᱴᱟᱣ ᱥᱟᱞᱟᱜ ᱢᱟᱨᱠᱮᱴ ᱥᱮᱫ ᱞᱤᱧ ᱪᱟᱞᱟᱣ ᱞᱮᱱᱟ, ᱚᱱᱛᱮ ᱠᱷᱚᱱ ᱦᱮᱡ ᱠᱟᱛᱮ ᱠᱤᱨᱤᱧ ᱵᱟᱲᱟ ᱟᱹᱜᱩ ᱠᱟᱛᱮ ᱱᱟᱦᱟᱜ ᱩᱱᱤ ᱪᱚᱸᱫᱟ ᱵᱟᱲᱟ ᱪᱷᱩᱴᱟᱹᱣ ᱟᱠᱟᱱ ᱛᱟᱹᱞᱤᱧᱟ᱾ ᱛᱚ ᱫᱮᱠᱷᱟᱣ ᱟᱯᱮ ᱠᱟᱹᱱᱟᱹᱧ ᱱᱟᱦᱟᱜ ᱛᱮᱦᱮᱧᱟᱜ ᱥᱚᱱᱰᱮ ᱥᱯᱮᱥᱟᱞ ᱪᱮᱫ ᱦᱩᱭᱩᱜ ᱠᱟᱱ ᱛᱟᱞᱮᱭᱟ᱾ ᱛᱚ ᱫᱮᱞᱟ ᱵᱚ ᱵᱷᱤᱛᱤᱨ ᱥᱮᱫ ᱵᱚ ᱪᱟᱞᱟᱣ ᱞᱮᱱ ᱜᱮ᱾ ᱱᱚᱰᱮ ᱩᱱᱤ ᱠᱚᱲᱟ ᱛᱟᱹᱞᱤᱧ ᱫᱚ ᱱᱟᱦᱟᱜ ᱡᱳᱨᱥᱳᱨᱮ ᱪᱷᱩᱴᱟᱹᱣ ᱟᱠᱟᱱᱟ᱾ ᱚᱱᱟ ᱫᱚ ᱤᱱᱠᱟᱹ ᱜᱮᱠᱚ ᱛᱟᱦᱮᱸ ᱠᱚᱜᱼᱟ᱾ ᱱᱟᱦᱟᱜ ᱠᱟᱹᱴᱤᱡ ᱟᱹᱜᱩ ᱡᱚᱜ ᱦᱩᱭ ᱠᱟᱱᱟ᱾ ᱟᱨ ᱱᱚᱛᱮ ᱨᱮ ᱯᱮᱸᱭᱟᱡᱽ ᱠᱚ, ᱟᱹᱞᱩ ᱠᱚ ᱜᱮᱫ ᱦᱩᱭ ᱠᱟᱱᱟ, ᱥᱩᱱᱩᱢ ᱵᱤᱞᱟᱹᱛᱤ ᱠᱟᱹᱴᱤᱡ ᱜᱮᱫ ᱦᱩᱭ ᱠᱟᱱᱟ᱾ ᱱᱚᱣᱟ ᱫᱚ ᱚᱫᱟ ᱠᱟᱱᱟ, ᱱᱚᱣᱟ ᱫᱚ ᱨᱟᱹᱥᱩᱱ ᱠᱟᱱ ᱛᱟᱵᱚᱱᱟ᱾ ᱱᱚᱣᱟ ᱫᱚ ᱤᱭᱩᱴᱩᱵᱽ ᱨᱮ ᱵᱷᱟᱭᱨᱟᱞ᱾ ᱟᱨ ᱱᱚᱰᱮ ᱱᱟᱜ ᱪᱚᱸᱫᱟ ᱪᱷᱩᱴᱟᱹᱣ ᱠᱟᱱᱟ, ᱱᱩᱭ ᱠᱷᱟᱹᱞᱤ ᱠᱷᱩᱞᱟ ᱵᱚᱰᱤ ᱛᱮ᱾ ᱞᱟᱡᱟᱣ ᱜᱤᱧ ᱵᱩᱡᱷᱟᱹᱣᱮᱫᱼᱟ, ᱤᱧ ᱫᱚ ᱟᱞᱚᱢ ᱫᱮᱠᱷᱟᱣᱤᱧᱟ᱾ ᱤᱧ ᱫᱚ ᱟᱢᱜᱤᱧ ᱫᱮᱠᱷᱟᱣ ᱢᱮ ᱟᱨ ᱚᱠᱚᱭ ᱦᱚᱸ ᱵᱟᱹᱧ ᱫᱮᱠᱷᱟᱣ ᱠᱚᱣᱟ᱾ ᱟᱨ ᱟᱞᱮ ᱢᱟ ᱵᱟᱞᱮ ᱥᱚᱦᱨᱟᱭ ᱨᱮᱢᱟ ᱚᱱᱠᱟ ᱡᱤᱞ ᱠᱚ ᱵᱟᱞᱮ ᱡᱚᱢ ᱞᱮᱜᱼᱟ, ᱛᱚ ᱟᱞᱮ ᱛᱮᱦᱮᱧ ᱦᱟᱸᱜ ᱞᱮ ᱥᱚᱦᱨᱟᱭᱚᱜ ᱠᱟᱱᱟ᱾ ᱛᱚ ᱵᱟᱨᱭᱟ ᱯᱷᱮᱢᱮᱞᱤ ᱨᱮᱱᱟᱜ ᱢᱤᱫᱴᱮᱱ ᱡᱚᱭᱮᱱᱴ ᱠᱟᱛᱮ ᱛᱮᱦᱮᱧ ᱫᱚᱞᱮ ᱡᱚᱢ ᱞᱟᱹᱜᱤᱫ᱾ ᱚᱱᱟᱛᱮ ᱢᱟᱨᱠᱮᱴ ᱪᱟᱞᱟᱣ ᱠᱟᱛᱮ ᱥᱮᱛᱟᱜ ᱥᱮᱛᱟᱜ ᱡᱤᱞ ᱠᱚ ᱞᱤᱧ ᱠᱤᱨᱤᱧ ᱟᱹᱜᱩ ᱵᱟᱲᱟ ᱠᱮᱜᱼᱟ᱾ ᱵᱟᱵᱟ, ᱵᱟᱹᱵᱩ, ᱤᱱᱟᱹᱜ ᱜᱮ ᱥᱩᱱᱩᱢᱟᱜ ᱢᱮ᱾ ᱢᱟᱥᱮ ᱩᱱᱟᱹᱜ ᱮᱢ ᱥᱩᱱᱩᱢᱟᱫᱟ? ᱟᱨ ᱪᱟᱵᱟᱜ ᱦᱩᱭᱩᱜᱼᱟ, ᱚᱱᱟ ᱢᱚᱞ ᱢᱚᱥᱞᱟ ᱰᱷᱮᱨ ᱜᱮ᱾ ᱥᱩᱱᱩᱢ ᱠᱚ ᱮᱢᱟ ᱚᱱᱟ ᱫᱚ ᱯᱩᱨᱟᱹ ᱰᱷᱮᱨ᱾ 2 ᱠᱤᱞᱳ ᱡᱤᱞ᱾ ᱛᱚ ᱟᱵᱚ ᱫᱚ ᱱᱟᱦᱟᱜ ᱛᱮᱦᱮᱧ ᱵᱚ ᱥᱚᱦᱨᱟᱭᱚᱜ ᱠᱟᱱᱟ᱾ ᱛᱚ ᱚᱱᱟᱛᱮ ᱨᱮ ᱧᱮᱞ ᱫᱟᱲᱮᱭᱟᱜ ᱠᱟᱱ ᱛᱟᱵᱚᱱᱟ ᱯᱮ, ᱵᱟᱹᱵᱩ ᱪᱷᱩᱴᱟᱹᱣ ᱟᱠᱟᱱᱟ᱾ ᱚᱱᱟ ᱠᱚ ᱮᱠᱞᱟ ᱛᱮᱜᱮ ᱨᱮᱰᱤ ᱠᱮᱜᱼᱟᱭ᱾ ᱤᱧ ᱠᱟᱹᱴᱤᱡ ᱚᱱᱛᱮ ᱨᱮ ᱠᱟᱹᱢᱤ ᱛᱟᱦᱮᱸ ᱠᱟᱱ ᱛᱤᱧᱟᱹ, ᱪᱮᱫ ᱦᱚᱸ ᱵᱟᱹᱧ ᱜᱚᱲᱚ ᱟᱫᱮ ᱛᱟᱦᱮᱸᱫ᱾ ᱛᱚ ᱚᱱᱟ ᱠᱚ ᱨᱮᱰᱤ ᱦᱩᱭ ᱠᱟᱛᱮ ᱤᱧ ᱫᱚ ᱦᱮᱡ ᱠᱟᱛᱮ ᱚᱱᱟ ᱜᱮ ᱠᱟᱹᱴᱤᱡ ᱤᱧ ᱠᱩᱴᱟᱹᱢ ᱧᱚᱜ ᱠᱮᱫ ᱛᱟᱵᱚᱱᱟ᱾ ᱚᱱᱟ ᱠᱚᱫᱚ ᱱᱟᱦᱟᱜ ᱛᱟᱭᱚᱢ ᱛᱮ ᱜᱮᱫ ᱢᱮ᱾ ᱮᱱᱠᱷᱟᱱ ᱪᱷᱩᱴᱟᱹᱣ ᱟᱠᱟᱱ ᱛᱟᱵᱚᱱᱟ᱾ ᱟᱨ ᱱᱚᱛᱮ ᱨᱮᱦᱚᱸ ᱢᱤᱫᱴᱮᱱ ᱠᱚᱲᱟ ᱪᱚᱸᱫᱟ ᱵᱟᱲᱟ ᱪᱷᱩᱴᱟᱹᱣ ᱟᱠᱟᱱᱟ, ᱪᱚᱸᱫᱟ ᱦᱩᱭ ᱵᱟᱲᱟ ᱜᱚᱫ ᱠᱮᱜᱼᱟ᱾ ᱱᱚᱜᱼᱚ ᱱᱚᱝᱠᱟ ᱡᱚᱛᱚ ᱦᱚᱲ ᱱᱚᱰᱮ ᱫᱚ ᱤᱱᱰᱟᱠᱥᱚᱱ ᱛᱮᱠᱚ ᱪᱚᱸᱫᱟᱭᱟᱠᱚ, ᱠᱚᱨᱚᱱ ᱛᱮ᱾ ᱟᱨ ᱪᱚᱸᱫᱟ ᱦᱩᱭ ᱠᱟᱛᱮ ᱡᱚᱜ ᱥᱟᱯᱷᱟ ᱵᱟᱲᱟᱭᱮᱫᱼᱟ᱾ ᱱᱚᱰᱮ ᱢᱤᱫᱴᱮᱱ ᱠᱚᱲᱟ ᱤᱭᱟᱹ ᱠᱚ ᱢᱮᱱᱟᱜ ᱛᱟᱭᱟ, ᱫᱟᱠᱟ ᱴᱩᱠᱩᱡ ᱠᱚ ᱢᱮᱱᱟᱜ ᱛᱟᱭᱟ᱾ ᱱᱚᱛᱮ ᱨᱮ ᱢᱤᱫᱴᱮᱱ ᱢᱮᱱᱟᱜᱼᱟ, ᱢᱟᱱᱮ ᱱᱚᱰᱮ ᱡᱟᱹᱥᱛᱤ ᱜᱤᱫᱽᱨᱟᱹ ᱢᱮᱱᱟᱜ ᱠᱚᱣᱟ, ᱡᱚᱛᱚ ᱱᱚᱰᱮ ᱜᱮᱠᱚ ᱪᱚᱸᱫᱟᱭᱮᱫᱼᱟ ᱠᱚ, ᱱᱚᱰᱮ ᱜᱮᱠᱚ ᱡᱚᱢᱮᱫᱼᱟ ᱠᱚ᱾ ᱪᱚᱸᱫᱟ ᱞᱮᱫ ᱦᱚᱸ, ᱱᱚᱣᱟ ᱠᱚ ᱫᱩᱞᱮᱫ ᱦᱚᱸ, ᱢᱟ ᱫᱩᱞ ᱛᱟᱞᱟᱝ᱾ ᱯᱮᱸᱭᱟᱡᱽ ᱮ ᱠᱷᱟᱸᱡᱚ ᱠᱮᱫ ᱛᱟᱵᱚᱱᱟ᱾ ᱩᱛᱩ ᱫᱟᱠᱟ ᱠᱚ ᱤᱥᱤᱱ ᱦᱩᱭ ᱠᱟᱜᱼᱟ, ᱱᱤᱛᱚᱜ ᱱᱟᱦᱟᱜ ᱛᱩᱯᱩᱱ ᱵᱚ ᱪᱟᱞᱟᱜ ᱠᱟᱱᱟ᱾ ᱪᱮᱛᱟᱱ ᱨᱮ ᱵᱟᱨᱭᱟ ᱠᱚᱲᱟ ᱠᱤᱱ ᱢᱩᱰᱨᱟᱹᱜ ᱠᱟᱱ ᱛᱟᱵᱚᱱᱟ, ᱡᱩᱞᱩᱯᱚᱜ ᱠᱟᱱ ᱛᱟᱵᱚᱱᱟ ᱠᱤᱱ᱾ ᱛᱚ ᱟᱵᱚ ᱱᱟᱦᱟᱜ ᱪᱟᱞᱟᱣ ᱠᱟᱛᱮ ᱵᱚ ᱛᱩᱯᱩᱱᱟ, ᱤᱱᱟᱹ ᱯᱚᱨᱮ ᱦᱮᱡ ᱠᱟᱛᱮ ᱱᱟᱦᱟᱜ ᱫᱟᱠᱟ ᱡᱚᱢᱟ᱾ ᱛᱚ ᱫᱮᱞᱟ ᱵᱚ ᱪᱟᱞᱟᱣ ᱞᱮᱱᱜᱮ, ᱪᱮᱛᱟᱱ ᱨᱮᱵᱚ ᱛᱩᱯᱩᱱᱟ ᱱᱤᱛᱚᱜ ᱛᱮᱦᱮᱧ ᱫᱚ᱾ ᱦᱚᱞᱟ ᱢᱟ ᱵᱷᱤᱛᱤᱨ ᱨᱮᱵᱚ ᱛᱩᱯᱩ ᱞᱮᱱᱟ, ᱟᱨ ᱛᱮᱦᱮᱧ ᱫᱚ ᱪᱮᱛᱟᱱ ᱨᱮᱫᱚ ᱛᱩᱯᱩ ᱦᱩᱭᱩᱜᱼᱟ᱾ ᱟᱫᱚ ᱥᱤᱛᱩᱝ ᱠᱟᱜᱼᱟᱭ, ᱢᱟᱱᱮ ᱯᱩᱨᱟᱹ ᱥᱚᱭ ᱥᱚᱭ ᱨᱮ ᱥᱤᱛᱩᱝ ᱠᱟᱜᱼᱟᱭ, ᱠᱩᱲᱤ ᱵᱟᱝ ᱴᱷᱤᱠ ᱜᱮ ᱥᱤᱛᱩᱝ ᱠᱟᱜᱼᱟ᱾ ᱟᱨ ᱱᱚᱛᱮ ᱨᱮ ᱠᱚᱲᱟ ᱠᱚᱠᱚ ᱡᱩᱞᱩᱯᱚᱜ ᱠᱟᱱ ᱛᱟᱵᱚᱱᱟ, ᱦᱚᱭ ᱡᱩᱞᱩᱯᱚᱜ ᱠᱟᱱ ᱛᱟᱵᱚᱱᱟ, ᱧᱮᱞ ᱠᱚ ᱛᱟᱵᱚᱱ ᱯᱮ᱾ ᱱᱚᱛᱮ ᱠᱚ ᱴᱟᱠᱞᱟ ᱪᱟᱵᱟ ᱟᱠᱟᱱᱟ, ᱢᱤᱫ ᱦᱚᱲᱮ ᱴᱟᱠᱞᱟ ᱟᱠᱟᱱᱟ ᱟᱨ ᱢᱤᱫ ᱦᱚᱲ ᱠᱚ ᱴᱟᱠᱞᱟᱭ ᱠᱟᱱᱟ᱾ ᱟᱵᱚ ᱱᱟᱦᱟᱜ ᱚᱸᱰᱮ ᱵᱚ ᱡᱩᱞᱩᱯᱚᱜᱼᱟ ᱱᱟᱦᱟᱜ᱾ ᱥᱚᱨᱤ, ᱡᱩᱞᱩᱯ ᱫᱚ ᱵᱟᱝ, ᱚᱸᱰᱮ ᱵᱚ ᱛᱩᱯᱩᱱᱟ ᱱᱟᱦᱟᱜ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ, ᱵᱟᱹᱵᱩ ᱢᱟᱲᱟᱝ ᱛᱮ ᱦᱮᱡ ᱟᱠᱟᱱᱟᱭ ᱟᱨ ᱫᱟᱜ ᱠᱚᱭ ᱟᱲᱟᱜ ᱦᱩᱭ ᱜᱚᱫ ᱟᱠᱟᱜᱼᱟ᱾ ᱱᱚᱰᱮ ᱟᱵᱚᱣᱟᱜ ᱡᱤᱱᱤᱥ ᱠᱚᱵᱚ ᱫᱚᱦᱚ ᱞᱮ ᱛᱟᱵᱚᱱ ᱜᱮ᱾ ᱛᱚ ᱱᱚᱰᱮ ᱱᱟᱜ ᱵᱚ ᱛᱩᱯᱩᱱᱟ᱾ ᱦᱳᱭ, ᱫᱮᱞᱟ ᱵᱚ ᱛᱩᱯᱩ ᱞᱮᱱ ᱜᱮ ᱵᱚ᱾ ᱛᱚ ᱜᱟᱛᱮ ᱠᱚ, ᱱᱚᱰᱮ ᱵᱚ ᱛᱩᱯᱩᱭᱮᱱᱟ ᱵᱚ ᱟᱨ ᱵᱚ ᱛᱩᱯᱩ ᱦᱩᱭᱮᱱᱟ᱾ ᱟᱨ ᱱᱩᱠᱤᱱ ᱢᱟᱠᱤᱱ ᱡᱩᱞᱩᱯᱮᱫ ᱠᱚᱜᱮ, ᱟᱹᱣᱨᱤ ᱠᱤᱱ ᱛᱩᱯᱩᱱᱟ᱾ ᱵᱟᱹᱵᱩ ᱦᱚᱸ ᱚᱱᱛᱮ ᱨᱮ ᱛᱩᱯᱩ ᱦᱩᱭᱮᱱᱟ᱾ ᱛᱚ ᱱᱤᱛᱚᱜ ᱱᱟᱦᱟᱜ ᱨᱩᱢ ᱵᱷᱤᱛᱤᱨ ᱥᱮᱫ ᱵᱚ ᱪᱟᱞᱟᱜ ᱠᱟᱱᱟ, ᱰᱨᱮᱥ ᱠᱚ ᱦᱚᱨᱚᱜ ᱵᱟᱲᱟ ᱡᱚᱝᱟ, ᱥᱩᱱᱩᱢ ᱠᱚ ᱚᱡᱚᱜ ᱵᱟᱲᱟ ᱡᱚᱝᱟ᱾ ᱥᱤᱛᱩᱝ ᱠᱟᱜ ᱟᱹᱰᱤ ᱥᱚᱠᱛᱚ᱾ ᱛᱚ ᱵᱷᱤᱛᱨᱤ ᱥᱮᱫ ᱵᱚ ᱪᱟᱞᱟᱣ ᱞᱮᱱ ᱜᱮ᱾ ᱟᱫᱚ ᱵᱟᱹᱵᱩ ᱦᱤᱡᱩᱜ ᱢᱮ, ᱞᱚᱜᱚᱱ ᱞᱚᱜᱚᱱ ᱦᱤᱡᱩᱜ ᱢᱮ᱾ ᱛᱚ ᱜᱟᱛᱮ ᱠᱚ, ᱱᱤᱛᱚᱜ ᱫᱟᱠᱟ ᱵᱚ ᱡᱚᱢ ᱞᱟᱹᱜᱤᱫ ᱪᱟᱹᱞᱩ ᱠᱟᱱᱟ᱾ ᱟᱨ ᱵᱟᱹᱠᱤ ᱫᱟᱠᱟ ᱞᱩ ᱵᱟᱲᱟᱭᱟ᱾ ᱟᱨ ᱚᱱᱛᱮ ᱨᱮ ᱠᱷᱮᱞ ᱪᱟᱹᱞᱩ ᱠᱟᱱᱟ, ᱠᱷᱮᱞ ᱱᱟᱦᱟᱜ ᱵᱚᱱ ᱧᱮᱞᱟ᱾ ᱟᱨ ᱱᱚᱛᱮ ᱠᱷᱮᱞ ᱵᱚᱱ ᱧᱮᱞᱟ, ᱫᱟᱠᱟ ᱱᱟᱦᱟᱜ ᱵᱚ ᱡᱚᱢᱟ᱾ ᱟᱨ ᱢᱤᱫᱴᱮᱱ ᱠᱚᱲᱟ ᱵᱟᱭ ᱦᱮᱡ ᱟᱠᱟᱱ ᱛᱟᱞᱮᱭᱟ, ᱫᱟᱜ ᱟᱹᱜᱩ ᱪᱟᱞᱟᱣ ᱟᱠᱟᱱᱟ᱾ ᱛᱚ ᱚᱱᱟ ᱠᱷᱚᱱᱟᱜ ᱫᱟᱠᱟ ᱠᱚᱞᱮ ᱞᱩ ᱵᱟᱲᱟ ᱪᱟᱹᱞᱩ ᱟᱠᱟᱱ ᱜᱮᱭᱟ᱾ ᱦᱩᱭ ᱠᱟᱜᱼᱟ ᱵᱚᱱ, ᱡᱚᱢ ᱱᱟᱦᱟᱜ ᱪᱟᱹᱞᱩ ᱞᱟᱹᱜᱤᱫ ᱱᱟᱦᱟᱜ᱾ ᱡᱚᱢᱟ ᱵᱚᱱ ᱱᱟᱦᱟᱜ ᱱᱤᱛᱚᱜ ᱫᱚ᱾ ᱫᱟᱠᱟ ᱵᱚ ᱫᱩᱲᱩᱵ ᱠᱟᱱᱟ ᱵᱚᱱ᱾ ᱢᱳᱵᱟᱭᱤᱞ ᱪᱟᱹᱞᱩ ᱟᱠᱟᱱᱟ᱾ ᱛᱚ ᱫᱮᱞᱟ ᱵᱚ ᱡᱚᱢ ᱞᱮᱜᱮ ᱵᱚ᱾ ᱱᱚᱰᱮ ᱟᱵᱚᱣᱟᱜ ᱩᱛᱩ, ᱟᱨ ᱡᱤᱞ ᱵᱚ ᱩᱛᱩ ᱠᱟᱜᱼᱟ, ᱵᱟᱲᱟᱭ ᱮᱱᱟᱧ ᱫᱮᱠᱷᱟᱣ ᱟᱯᱮ ᱛᱟᱵᱚᱱ ᱛᱟᱦᱮᱸᱫ᱾ ᱱᱚᱣᱟ ᱡᱤᱞ ᱩᱛᱩ ᱛᱟᱵᱚᱱ᱾ ᱱᱚᱰᱮ ᱩᱛᱩ ᱟᱹᱣᱨᱤ ᱞᱮ ᱞᱟᱹᱭᱟ ᱱᱟᱦᱟᱜ᱾ ᱟᱨ ᱱᱚᱛᱮ ᱨᱮ ᱠᱷᱮᱞ ᱪᱟᱹᱞᱩ ᱟᱠᱟᱱᱟ, ᱠᱷᱮᱞ ᱧᱮᱞ ᱞᱟᱹᱜᱤᱫ᱾ अनबीटन रहा है भारत इस पूरे विश्व कप में। दूसरी तरफ ऑस्ट्रेलिया पिछले आठ मैचेस से अनबीटन है। शुरुआत के दो मैचेस हारे जरूर थे, लेकिन उसके बाद ये एक चैंपियन टीम दिखी है। तो सबसे सफल टीम इस विश्व कप में। पहला मैच इन दोनों के बीच ही था। और ये पहला ओवर जो डाला था मिचेल स्टार्क ने इस पहले मैच में भारत के खिलाफ चेन्नई के उस मैदान में। अंडर लाइट क्यों गेंदबाजी, अंडर लाइट थोड़ी गेंद ज्यादा लगा थी सफेद वाली की। खराब शॉट था वहां पे ईशान किशन का। ये सेम सलामी होती नहीं। कोशिश यही करते मिचेल स्टार्क कि एलबीडब्ल्यू बोल्ड किया जाए, ड्राइव खिलाया जाए अगर लेफ्ट हैंड बल्लेबाज है। ᱯᱷᱟᱭᱱᱟᱞ ᱜᱟᱛᱮ ᱠᱚ, ᱱᱤᱛᱚᱜ ᱫᱟᱠᱟ ᱵᱚ ᱡᱚᱢ ᱦᱩᱭ ᱠᱮᱜᱼᱟ᱾ ᱡᱚᱢ ᱦᱩᱭ ᱠᱟᱛᱮ ᱱᱤᱛᱚᱜ ᱫᱚ ᱠᱷᱮᱞ ᱠᱟᱹᱴᱤᱡ ᱵᱚ ᱧᱮᱞᱟ᱾ ICC world ᱠᱟᱯ ᱪᱟᱹᱞᱩ ᱟᱠᱟᱱᱟ, ᱛᱮᱦᱮᱧ ᱢᱟ ᱯᱷᱟᱭᱱᱟᱞ ᱠᱟᱱᱟ, ᱤᱱᱰᱤᱭᱟ ᱵᱷᱟᱨᱥᱮᱥ ᱚᱥᱴᱨᱮᱞᱤᱭᱟ᱾ ᱛᱚ ᱱᱚᱰᱮ ᱱᱟᱦᱟᱜ ᱡᱚᱢ ᱦᱩᱭ ᱠᱟᱛᱮ ᱵᱚ ᱱᱚᱰᱮ ᱵᱚ ᱦᱮᱡ ᱮᱱᱟ᱾ ᱟᱨ ᱱᱚᱰᱮ ᱱᱟᱦᱟᱜ ᱠᱚᱲᱟ ᱠᱚ ᱟᱨ ᱠᱚ ᱦᱤᱡᱩᱜᱼᱟ ᱱᱟᱦᱟᱜ, ᱮᱨ ᱵᱟᱲᱟ ᱠᱟᱱ ᱜᱮᱭᱟ ᱠᱚ᱾ ᱠᱷᱮᱞ ᱪᱟᱹᱞᱩ ᱟᱠᱟᱱᱟ᱾ Glenn Maxwell. दूसरा ओवर, ये पावर प्ले में 7 आए थे पहले ओवर में। रोहित शर्मा भी जानते हैं कि पैट कमिंस ने ग्लेन मैक्सवेल को जब गेंद सौंपी तो एक थोड़ी वो लालच देने का भी फैसला कि बड़े शॉट्स खेलती है भारतीय टीम। बाहर निकले, मकसद के साथ क्रीज को छोड़ा और गेंद ने मकसद पाया भी। लॉन्ग ऑन के ऊपर से रोहित का वही हिट।